ᱡᱚᱛᱚ ᱠᱚᱜᱮ ᱡᱚᱦᱟᱨ᱾ ᱤᱧ ᱛᱮᱦᱮᱧᱤᱧ ᱵᱮᱱᱟᱣᱮᱫᱼᱟ ᱢᱚᱥᱞᱟ ᱨᱮᱱᱟᱜ ᱫᱚᱥᱟ᱾ ᱫᱮᱞᱟ ᱵᱚᱱ ᱧᱮᱞᱟ ᱪᱮᱫ ᱞᱮᱠᱟᱧ ᱵᱮᱱᱟᱣᱟ᱾ ᱢᱟᱥᱟᱞᱟ ᱫᱚᱥᱟ ᱵᱮᱱᱟᱣ ᱵᱟᱠᱷᱨᱟ ᱱᱚᱣᱟ ᱛᱚᱨᱟ 2 ᱜᱤᱱᱟᱹ ᱟᱫᱽᱣᱟ ᱪᱟᱣᱞᱮᱧ ᱤᱫᱤ ᱟᱠᱟᱫᱼᱟ᱾ ᱱᱚᱣᱟ ᱵᱮᱥ ᱴᱷᱤᱠ ᱤᱧ ᱟᱹᱨᱩᱵ ᱥᱟᱯᱷᱟ ᱠᱟᱛᱮᱧ ᱞᱚᱦᱚᱫ ᱟᱠᱟᱫᱼᱟ᱾ ᱟᱨ ᱱᱚᱣᱟ ᱪᱚᱯᱟ ᱡᱮᱴᱟ ᱨᱟᱢᱵᱽᱲᱟ ᱠᱟᱱᱟ, ᱱᱚᱣᱟ ᱫᱚ 6 ᱜᱷᱚᱱᱴᱟ ᱵᱟᱠᱷᱨᱟ ᱞᱚᱦᱚᱫ ᱠᱟᱛᱮᱧ ᱫᱚᱦᱚ ᱟᱠᱟᱫᱼᱟ᱾ ᱱᱤᱛᱚᱜ ᱱᱚᱣᱟᱧ ᱜᱨᱟᱭᱤᱱᱰᱤᱝᱟ᱾ ᱱᱚᱣᱟ ᱢᱤᱫᱴᱤᱡ ᱜᱤᱱᱟᱹ ᱛᱮᱜᱮ ᱤᱧ ᱞᱮᱠᱷᱟ ᱠᱟᱛᱮᱧ ᱤᱫᱤ ᱟᱠᱟᱫᱼᱟ, ᱚᱱᱟ ᱦᱤᱥᱟᱹᱵ ᱛᱮ ᱟᱯᱮ ᱱᱟᱦᱟᱜ ᱤᱫᱤ ᱯᱮ᱾ ᱱᱤᱛᱚᱜ ᱢᱟᱥᱟᱞᱟ ᱫᱚᱥᱟ ᱨᱮᱱᱟᱜ ᱢᱟᱥᱟᱞᱟ ᱵᱮᱱᱟᱣ ᱵᱟᱠᱷᱨᱟ ᱱᱚᱣᱟ ᱢᱤᱫᱴᱤᱡ ᱪᱟᱨᱴᱤ ᱟᱹᱲᱩᱧ ᱤᱫᱤ ᱟᱠᱟᱫᱼᱟ᱾ ᱱᱚᱣᱟ ᱵᱮᱥ ᱴᱷᱤᱠ ᱥᱤᱡᱷᱟ ᱠᱟᱛᱮᱧ ᱫᱚᱦᱚ ᱞᱮᱫ ᱛᱟᱦᱮᱸ ᱫᱚᱧ, ᱪᱚᱯᱟ ᱪᱷᱟᱰᱟᱣ ᱠᱟᱛᱮ ᱱᱤᱛᱚᱜ ᱱᱚᱣᱟᱧ ᱜᱨᱮᱡᱮᱨᱮᱜᱼᱟ᱾ ᱱᱚᱛᱮ ᱱᱚᱣᱟ ᱢᱟᱧ ᱜᱮᱡᱮᱨ ᱦᱩᱭ ᱠᱟᱱ, ᱱᱤᱛᱚᱜ ᱥᱩᱱᱩᱢ ᱨᱮ ᱠᱟᱹᱴᱤᱡ ᱵᱚᱱ ᱯᱷᱨᱟᱭ ᱧᱚᱜᱟᱵᱚᱱ᱾ ᱯᱷᱨᱟᱭ ᱵᱟᱠᱷᱨᱟ ᱱᱚᱛᱮ ᱠᱚᱨᱚᱧ ᱪᱚᱸᱫᱟ ᱟᱠᱟᱫᱼᱟ, ᱠᱚᱨᱚᱭ ᱢᱟ ᱞᱚᱞᱚᱭᱮᱱᱟ᱾ ᱱᱤᱛᱚᱜ ᱥᱩᱱᱩᱢᱤᱧ ᱮᱢᱮᱜᱼᱟ, ᱱᱚᱣᱟ 2 ᱪᱟᱢᱚᱪ ᱨᱤᱯᱷᱟᱭᱤᱱ ᱥᱩᱱᱩᱢᱤᱧ ᱮᱢᱮᱜᱼᱟ᱾ ᱱᱤᱛᱚᱜ ᱤᱧ ᱮᱢᱮᱜᱼᱟ ᱢᱩᱜᱽ ᱫᱟᱹᱞ ᱠᱚᱢ ᱫᱷᱟᱨᱟ, ᱟᱨᱤᱧ ᱮᱢᱮᱜᱼᱟ ᱵᱩᱴ ᱫᱟᱹᱞ, ᱱᱚᱣᱟ ᱦᱚᱸ ᱠᱚᱢ ᱫᱷᱟᱨᱟᱧ ᱮᱢᱮᱜᱼᱟ᱾ ᱱᱚᱣᱟ ᱡᱟᱭᱜᱟ ᱨᱮ ᱟᱯᱮ ᱵᱟᱫᱟᱢ ᱦᱚᱸᱯᱮ ᱮᱢ ᱫᱟᱲᱮᱭᱟᱜᱼᱟ ᱯᱮ, ᱵᱮᱥ ᱵᱩᱡᱷᱟᱹᱜᱼᱟ᱾ ᱱᱤᱛᱚᱜ ᱫᱚ ᱱᱚᱰᱮᱧ ᱮᱢᱮᱜᱼᱟ ᱡᱤᱨᱟ, ᱜᱚᱴᱟ ᱡᱤᱨᱟ ᱟᱨ ᱯᱚᱧᱪᱚ ᱯᱷᱩᱴᱚᱬᱚ, ᱤᱱᱠᱟ ᱫᱚ ᱵᱮᱥ ᱟᱨ ᱥᱤᱵᱤᱞ ᱵᱩᱡᱷᱟᱹᱜᱼᱟ᱾ ᱟᱨ ᱱᱤᱛ ᱠᱟᱹᱴᱤᱡ ᱯᱷᱨᱟᱭ ᱧᱚᱜᱮᱜᱼᱟ ᱥᱩᱱᱩᱢ ᱨᱮ᱾ ᱱᱤᱛᱚᱜ ᱫᱚᱧ ᱮᱢᱮᱜᱼᱟ ᱯᱮᱸᱭᱟᱡᱽ, ᱡᱟᱦᱟᱸ ᱡᱤᱞᱤᱧ ᱡᱤᱞᱤᱧ ᱠᱟᱛᱮᱧ ᱜᱮᱫ ᱠᱟᱛᱮᱧ ᱫᱚᱦᱚ ᱞᱮᱫ ᱛᱟᱦᱮᱸ ᱫᱚᱧ᱾ ᱯᱮᱸᱭᱟᱡᱽ ᱢᱟ ᱱᱚᱛᱮ ᱱᱟᱥᱮ ᱟᱨᱟᱜ ᱮᱱᱟ᱾ ᱱᱤᱛᱚᱜ ᱫᱚ ᱵᱷᱨᱩᱥᱚᱝᱜᱚ ᱯᱚᱛᱨᱚᱧ ᱮᱢᱮᱜᱼᱟ, ᱟᱨᱤᱧ ᱮᱢᱮᱜᱼᱟ ᱚᱫᱟ, ᱱᱚᱝᱠᱟ ᱦᱩᱰᱤᱧ ᱜᱮᱫ ᱞᱮᱫ ᱛᱟᱦᱮᱸ ᱫᱚᱧ, ᱟᱨ ᱦᱩᱭᱩᱜ ᱠᱟᱱᱟ ᱵᱮᱨᱮᱞ ᱢᱟᱹᱨᱤᱪ ᱮᱢ ᱠᱟᱛᱮ ᱡᱚᱛᱚᱧ ᱢᱮᱥᱟᱭᱮᱜᱼᱟ᱾ ᱱᱤᱛᱚᱜ ᱫᱚ ᱠᱚᱢ ᱫᱷᱟᱨᱟ ᱥᱟᱥᱟᱝ ᱤᱧ ᱮᱢᱮᱜᱼᱟ ᱟᱨᱤᱧ ᱜᱷᱟᱱᱴᱟᱭᱮᱜᱼᱟ᱾ ᱱᱤᱛᱚᱜ ᱫᱚ ᱵᱤᱞᱟᱹᱛᱤᱧ ᱮᱢᱮᱜᱼᱟ, ᱱᱚᱣᱟ ᱵᱟᱨᱭᱟ ᱢᱤᱰᱤᱭᱟᱢ ᱥᱟᱭᱤᱡᱽ ᱵᱤᱞᱟᱹᱛᱤ ᱱᱚᱝᱠᱟ ᱜᱮᱫ ᱠᱟᱛᱮᱧ ᱫᱚᱦᱚ ᱞᱮᱫ ᱛᱟᱦᱮᱸ ᱫᱚᱧ, ᱚᱱᱟᱧ ᱮᱢᱮᱜᱼᱟ᱾ ᱱᱤᱛᱚᱜ ᱫᱚ ᱵᱤᱴᱨᱩᱴ ᱤᱧ ᱮᱢᱮᱜᱼᱟ, ᱡᱟᱦᱟᱸ ᱱᱚᱝᱠᱟ ᱠᱟᱹᱴᱤᱡ ᱠᱟᱹᱴᱤᱡ ᱤᱧ ᱜᱮᱫ ᱟᱠᱟᱫᱼᱟ, ᱚᱱᱟᱧ ᱮᱢᱮᱜᱼᱟ ᱟᱨ ᱵᱮᱥ ᱴᱷᱤᱠ ᱤᱧ ᱜᱷᱟᱱᱴᱟᱭᱮᱜᱼᱟ᱾ ᱱᱤᱛᱚᱜ ᱫᱚ ᱵᱩᱞᱩᱝ ᱤᱧ ᱮᱢᱮᱜᱼᱟ, ᱮᱱᱠᱷᱟᱱ ᱫᱚ ᱱᱚᱣᱟ ᱵᱷᱮᱡᱤᱴᱮᱵᱚᱞᱥ ᱠᱷᱚᱱ ᱫᱟᱜ ᱚᱰᱚᱠᱚᱜᱼᱟ ᱟᱨ ᱚᱱᱟ ᱛᱮᱜᱮ ᱤᱥᱤᱱᱚᱜᱼᱟ᱾ ᱱᱤᱛᱚᱜ ᱱᱚᱣᱟ ᱫᱚ ᱧᱮᱞ ᱯᱮ, ᱵᱮᱥ ᱴᱷᱤᱠ ᱫᱟᱜ ᱚᱰᱚᱠ ᱮᱱᱟ᱾ ᱱᱤᱛᱚᱜ ᱫᱚ ᱤᱧ 5 ᱢᱤᱱᱤᱴ ᱵᱟᱠᱷᱨᱟ ᱮᱥᱮᱫ ᱠᱟᱛᱮ ᱤᱧ ᱤᱥᱤᱱᱮᱜᱼᱟ, ᱮᱱᱠᱷᱟᱱ ᱫᱚ ᱟᱨᱦᱚᱸ ᱟᱹᱰᱤ ᱵᱮᱥ ᱛᱮ ᱤᱥᱤᱱᱚᱜᱼᱟ᱾ ᱞᱟᱜᱽᱵᱷᱟᱜᱽ 5 ᱢᱤᱱᱤᱴ ᱯᱚᱨᱮ ᱧᱮᱞ ᱯᱮ, ᱟᱹᱰᱤ ᱵᱮᱥ ᱧᱮᱞᱚᱜ ᱠᱟᱱᱟ, ᱤᱥᱤᱱ ᱮᱱᱟ ᱵᱤᱴᱨᱩᱴ ᱦᱚᱸ ᱟᱨ ᱵᱤᱞᱟᱹᱛᱤ ᱦᱚᱸ᱾ ᱱᱤᱛᱚᱜ ᱫᱚ ᱤᱧ ᱮᱢᱮᱜᱼᱟ ᱟᱹᱲᱩ, ᱡᱟᱦᱟᱸ ᱥᱤᱯᱤ ᱜᱮᱡᱮᱨ ᱠᱟᱛᱮᱧ ᱫᱚᱦᱚ ᱞᱮᱫ ᱛᱟᱦᱮᱸ ᱫᱚᱧ᱾ ᱚᱱᱟ ᱥᱟᱞᱟᱜ ᱤᱧ ᱮᱢᱮᱜᱼᱟ ᱢᱟᱹᱨᱤᱪ ᱜᱩᱸᱰᱟᱹ᱾ ᱱᱚᱣᱟ ᱫᱚ ᱟᱯᱮ ᱦᱟᱲᱦᱟᱫ ᱦᱤᱥᱟᱹᱵ ᱛᱮ ᱮᱢ ᱯᱮ, ᱛᱤᱱᱟᱹᱜ ᱡᱚᱢ ᱥᱟᱱᱟᱭᱮᱫ ᱯᱮ ᱚᱱᱟ ᱦᱤᱥᱟᱹᱵ ᱛᱮ ᱮᱢ ᱯᱮ᱾ ᱟᱨ ᱱᱚᱝᱠᱟ ᱵᱮᱥ ᱴᱷᱤᱠ ᱤᱧ ᱥᱤᱯᱤ ᱢᱮᱥᱟᱭᱟ᱾ ᱱᱚᱜᱼᱚᱭ ᱛᱚᱨᱟ ᱢᱮᱥᱟ ᱦᱩᱭ ᱠᱟᱹᱧ᱾ ᱱᱤᱛᱚᱜ ᱫᱚ ᱤᱧ ᱮᱢᱮᱜᱼᱟ ᱫᱷᱚᱱᱤᱭᱟᱹ ᱥᱟᱠᱟᱢ᱾ ᱫᱷᱚᱱᱤᱭᱟᱹ ᱥᱟᱠᱟᱢ ᱮᱢ ᱞᱮᱠᱷᱟᱱ ᱟᱹᱰᱤ ᱵᱮᱥ ᱵᱩᱡᱷᱟᱹᱜᱼᱟ᱾ ᱟᱨ ᱱᱤᱛᱚᱜ ᱤᱧ ᱵᱮᱥ ᱴᱷᱤᱠ ᱤᱧ ᱜᱷᱟᱱᱴᱟᱭᱟ᱾ ᱛᱚᱵᱮ ᱱᱚᱣᱟ ᱛᱚᱨᱟ ᱛᱟᱵᱚᱱ ᱦᱩᱭᱱᱟ ᱢᱟᱥᱟᱞᱟ ᱫᱳᱥᱟ ᱨᱮᱱᱟᱜ ᱢᱟᱥᱟᱞᱟ ᱨᱮᱰᱤ᱾ ᱱᱤᱛᱚᱜ ᱫᱳᱥᱟ ᱵᱚᱱ ᱥᱮᱱᱚᱜ ᱟᱵᱚᱱ᱾ ᱱᱚᱣᱟ ᱛᱚᱨᱟ ᱪᱟᱣᱞᱮ ᱟᱨ ᱨᱟᱢᱲᱟ ᱱᱚᱣᱟ ᱵᱮᱥ ᱴᱷᱤᱠ ᱜᱷᱟᱱᱴᱟ, ᱜᱨᱟᱭᱤᱱᱰᱤᱝ ᱠᱟᱛᱮ ᱫᱚᱦᱚ ᱞᱮᱫᱟ ᱫᱚᱧ 3 ᱜᱷᱚᱱᱴᱟ ᱵᱟᱠᱷᱨᱟ᱾ ᱱᱤᱛᱚᱜ ᱫᱚ ᱵᱩᱞᱩᱝ ᱮᱢ ᱠᱟᱛᱮ ᱵᱮᱥ ᱴᱷᱤᱠ ᱜᱷᱟᱱᱴᱟᱭᱮᱜᱼᱟ᱾ ᱚᱱᱟ ᱵᱮᱴᱟᱨ ᱫᱚ ᱱᱤᱠᱟᱹ ᱜᱮ ᱛᱟᱦᱮᱱᱟ, ᱵᱮᱥᱛᱤ ᱟᱞᱚᱯᱮ ᱫᱟᱜᱟ ᱠᱤ ᱵᱮᱥᱛᱤ ᱟᱞᱚᱯᱮ ᱢᱚᱴᱟᱭᱟ, ᱵᱟᱝᱠᱷᱟᱱ ᱫᱚ ᱫᱳᱥᱟ ᱵᱮᱥ ᱵᱟᱭ ᱜᱟᱱᱚᱜᱼᱟ᱾ ᱫᱳᱥᱟ ᱵᱮᱱᱟᱣ ᱠᱷᱚᱱ ᱱᱚᱛᱮ ᱨᱮ ᱠᱚᱢ ᱛᱮ ᱫᱟᱜ ᱤᱧ ᱮᱢ ᱠᱮᱜᱼᱟ ᱟᱨ ᱚᱱᱟ ᱵᱮᱥ ᱴᱷᱤᱠ ᱜᱮᱸᱫᱽᱨᱟ ᱠᱤᱝᱵᱟ ᱴᱤᱥᱩ ᱯᱮᱯᱟᱨ ᱛᱤᱧ ᱤᱭᱟᱹ ᱠᱮᱜᱼᱟ, ᱡᱚᱫ ᱠᱮᱜᱼᱟᱹᱧ᱾ ᱱᱤᱛᱚᱜ ᱫᱚ ᱡᱟᱦᱟᱸ ᱵᱮᱴᱟᱨ ᱛᱟᱦᱮᱸ ᱞᱮᱱ ᱫᱚ ᱚᱱᱟᱧ ᱮᱢᱮᱜᱼᱟ, ᱯᱩᱨᱟᱹ ᱯᱟᱛᱲᱟᱧ ᱮᱢᱮᱜᱼᱟ, ᱮᱱᱠᱷᱟᱱ ᱫᱚ ᱫᱳᱥᱟ ᱟᱹᱰᱤ ᱵᱮᱥ ᱛᱮ ᱵᱮᱱᱟᱜᱼᱟ᱾ ᱜᱮᱥ ᱫᱚ ᱱᱚᱰᱮ ᱯᱩᱨᱟᱹᱧ ᱥᱞᱳ ᱟᱠᱟᱜᱼᱟ᱾ ᱱᱚᱛᱮ ᱧᱮᱞ ᱯᱮ ᱪᱮᱛᱟᱱ ᱱᱟᱥᱮ ᱤᱥᱤᱱ ᱮᱱᱟ, ᱚᱱᱟ ᱠᱷᱟᱹᱛᱤᱨ ᱱᱤᱛᱚᱜ ᱪᱟᱢᱚᱪ ᱛᱮ ᱱᱤᱛᱚᱜ ᱥᱩᱱᱩᱢᱤᱧ ᱮᱢᱮᱜᱼᱟ 2 ᱪᱟᱢᱚᱪ᱾ ᱤᱱᱠᱟᱹ ᱪᱮᱛᱟᱱ ᱦᱚᱸ ᱤᱥᱤᱱᱚᱜᱼᱟ᱾ ᱱᱚᱛᱮ ᱧᱮᱞ ᱯᱮ ᱠᱟᱞᱟᱨ ᱦᱮᱡ ᱫᱷᱟᱨᱟᱜ ᱠᱟᱱᱟ, ᱚᱱᱟ ᱠᱷᱟᱹᱛᱤᱨ ᱢᱤᱰᱤᱭᱟᱢ ᱠᱮᱫ ᱠᱟᱹᱱᱟᱹᱧ ᱜᱮᱥ ᱨᱮᱱᱟᱜ ᱯᱷᱞᱮᱢ ᱛᱮᱫ᱾ ᱟᱨ ᱱᱚᱰᱮ ᱡᱟᱦᱟᱸ ᱟᱵᱚ ᱢᱟᱥᱟᱞᱟ ᱵᱚᱱ ᱨᱮᱰᱤ ᱞᱮᱫ ᱛᱟᱦᱮᱸ ᱫᱚᱵᱚᱱ, ᱚᱱᱟᱧ ᱮᱢᱮᱜᱼᱟ᱾ ᱱᱚᱛᱮ ᱱᱤᱛᱚᱜ ᱟᱹᱲᱩ ᱡᱟᱦᱟᱸ ᱨᱮᱰᱤ ᱞᱮᱫ ᱛᱟᱦᱮᱸ ᱫᱚᱵᱚᱱ, ᱚᱱᱟᱧ ᱮᱢᱮᱜᱼᱟ᱾ ᱚᱱᱟ ᱪᱮᱛᱟᱱ ᱨᱮ ᱜᱟᱡᱚᱨ ᱱᱚᱝᱠᱟ ᱦᱩᱰᱤᱧ ᱦᱩᱰᱤᱧ ᱜᱮᱫ ᱟᱠᱟᱫ, ᱚᱱᱟᱧ ᱮᱢᱮᱜᱼᱟ᱾ ᱟᱨ ᱵᱤᱴᱨᱩᱴ ᱱᱚᱣᱟ ᱪᱮᱛᱟᱱ ᱨᱮᱧ ᱮᱢᱟ, ᱮᱱᱠᱷᱟᱱ ᱫᱚ ᱵᱮᱥ ᱫᱷᱟᱨᱟ ᱧᱮᱞᱚᱜᱼᱟ ᱟᱨ ᱥᱤᱵᱤᱞ ᱦᱚᱸ ᱵᱩᱡᱷᱟᱹᱜᱼᱟ᱾ ᱟᱨ ᱤᱧ ᱮᱢ ᱠᱟᱜᱼᱟ ᱪᱮᱛᱟᱱ ᱨᱮ ᱯᱮᱸᱭᱟᱡᱽ᱾ ᱱᱤᱛᱚᱜ ᱱᱚᱣᱟ ᱫᱳᱥᱟ ᱞᱮᱠᱟ ᱥᱮᱯ ᱤᱧ ᱮᱢᱮᱜᱼᱟ᱾ ᱱᱚᱣᱟ ᱛᱮ ᱛᱟᱵᱚᱱ ᱦᱩᱭᱱᱟ ᱫᱳᱥᱟ᱾ ᱛᱚᱵᱮ ᱫᱮᱞᱟ ᱛᱚᱵᱚᱱ ᱧᱮᱞᱟ ᱯᱞᱮᱴ ᱪᱮᱫ ᱞᱮᱠᱟ ᱧᱮᱞᱚᱜ ᱠᱟᱱᱟ᱾ ᱚᱲᱟᱜ ᱨᱮ ᱱᱤᱥᱪᱚᱭ ᱴᱨᱟᱭ ᱯᱮ, ᱪᱮᱫ ᱞᱮᱠᱟ ᱵᱩᱡᱷᱟᱹᱣ ᱠᱟᱱᱟ ᱱᱤᱥᱪᱚᱭ ᱠᱚᱢᱮᱱᱴ ᱠᱟᱛᱮ ᱢᱮᱱ ᱯᱮ᱾ ᱟᱨ ᱡᱟᱦᱟᱸ ᱱᱚᱣᱟ ᱪᱮᱱᱮᱞ ᱨᱮ ᱱᱟᱣᱟ ᱜᱮ ᱢᱮᱱᱟᱜ ᱯᱮᱭᱟ, ᱱᱤᱥᱪᱚᱭ ᱥᱟᱵᱥᱠᱨᱟᱭᱤᱵ ᱠᱟᱜ ᱯᱮ ᱱᱚᱝᱠᱟ ᱱᱟᱣᱟ ᱱᱟᱣᱟ ᱵᱷᱤᱰᱤᱭᱳ ᱞᱟᱹᱜᱤᱫ᱾